ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱛᱮ ᱟᱯᱮ ᱠᱚ ᱡᱚᱛᱚᱧ ᱥᱟᱹᱜᱩᱱ ᱫᱟᱨᱟᱢᱮᱫ ᱯᱮᱭᱟ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱟᱹᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱟᱨ ᱛᱮᱦᱮᱧ ᱫᱚ ᱦᱩᱭᱩᱜ ᱠᱟᱱᱟ ᱯᱟᱨᱟᱵᱽ ᱨᱮᱱᱟᱝ ᱫᱚᱥᱟᱨ ᱫᱤᱱ, 15 ᱛᱟᱹᱨᱤᱠᱷ᱾ ᱛᱚ ᱟᱫᱷᱟᱱ ᱠᱚᱫᱚ ᱛᱮᱦᱮᱧ ᱵᱚᱱ ᱯᱟᱨᱟᱵᱚᱜ ᱠᱟᱱᱟ ᱟᱨ ᱟᱵᱚ ᱢᱟ ᱱᱟᱦᱟᱜ ᱦᱚᱞᱟ ᱜᱮᱵᱚᱱ ᱯᱟᱨᱟᱵᱽ ᱮᱱᱟ᱾ ᱛᱚ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱤᱧ ᱮᱛᱚᱦᱚᱵᱮᱜᱼᱟ᱾ ᱛᱚ ᱡᱚᱲᱟᱣ ᱠᱟᱛᱮ ᱛᱟᱵᱚᱱ ᱛᱟᱦᱮᱱ ᱯᱮ᱾ ᱟᱨ ᱫᱚᱥᱟᱨ ᱫᱤᱱ ᱨᱮ ᱪᱮᱫ ᱠᱚ ᱪᱮᱠᱟ ᱦᱩᱭᱩᱜ ᱠᱟᱱᱟ ᱱᱟᱦᱟᱜ ᱧᱮᱞ ᱦᱚᱪᱚᱭᱮᱫ ᱵᱚᱱᱟᱹᱧ᱾ ᱟᱨ ᱥᱟᱨᱮᱡ ᱵᱟᱨᱮᱡ ᱠᱚ ᱱᱤᱛᱚᱜ ᱱᱚᱜᱼᱚᱭ ᱡᱚᱢ ᱵᱟᱲᱟ ᱦᱩᱭᱮᱱᱟ᱾ ᱟᱨ ᱦᱟᱺᱰᱤ ᱠᱚᱫᱚ ᱛᱟᱵᱚᱱ ᱢᱮᱱᱟᱜ ᱜᱮᱭᱟ, ᱚᱱᱟ ᱠᱚᱦᱚᱸ ᱯᱟᱨᱟᱵᱽ ᱡᱚᱦᱚᱜ ᱫᱚᱠᱚ ᱧᱩ ᱧᱚᱜ ᱜᱮᱭᱟ, ᱫᱚᱥᱟᱨ ᱯᱟᱨᱟᱵᱽ ᱡᱚᱦᱚᱜ ᱢᱟᱵᱚᱱ ᱧᱩᱭ ᱜᱮᱭᱟ᱾ ᱛᱚ ᱚᱱᱟ ᱫᱚᱥᱟᱨ ᱠᱚᱦᱚᱸ ᱧᱩ ᱵᱟᱲᱟ ᱧᱚᱜ ᱠᱟᱜ ᱢᱮ ᱟᱨ ᱪᱮᱫ ᱮᱢ ᱪᱤᱠᱟᱹᱭᱟ? ᱛᱚ ᱡᱟ ᱫᱤᱱ ᱠᱚᱫᱚ, ᱦᱳᱭ, ᱱᱮᱛᱟᱨ ᱢᱟ ᱢᱩᱡ ᱟᱲᱟᱜ ᱠᱚ, ᱡᱷᱟᱲ ᱟᱲᱟᱜ ᱠᱚᱢᱟ ᱵᱟᱭ ᱟᱲᱟᱜᱚᱜ ᱠᱟᱱᱟ, ᱟᱨ ᱱᱚᱛᱮ ᱟᱵᱚ ᱴᱟᱺᱰᱤ ᱫᱤᱥᱚᱢ ᱥᱮᱱ ᱢᱟ ᱚᱱᱠᱟ ᱵᱟᱭ ᱟᱲᱟᱜᱚᱜᱼᱟ᱾ ᱛᱚ ᱚᱱᱟ ᱠᱚ ᱟᱲᱟᱜᱚᱜ ᱠᱷᱟᱱ, ᱯᱟᱨᱟᱵᱽ ᱫᱚᱥᱟᱨ ᱯᱚᱥᱟᱨ ᱫᱚᱠᱚ ᱪᱟᱞᱟᱜ ᱟᱠᱚ ᱡᱷᱟᱲ ᱟᱲᱟᱜ ᱥᱤᱫ ᱠᱚ᱾ ᱛᱚ ᱱᱮᱛᱟᱨ ᱯᱟᱞᱮᱱ ᱢᱟᱞᱚᱴ ᱤᱫᱤ ᱵᱟᱲᱟᱭᱮᱱᱟ, ᱟᱨ ᱱᱤᱛᱚᱜ ᱢᱟ ᱠᱟᱹᱥᱟᱹᱨᱤ ᱴᱤᱥᱤ ᱠᱚᱦᱚᱸ ᱪᱮᱫ ᱦᱚᱸ ᱵᱟᱭ ᱵᱟᱹᱱᱩᱜ ᱟᱹᱱᱤᱡ, ᱵᱟᱹᱫᱽ ᱠᱚᱨᱮ ᱯᱩᱨᱟᱹ ᱯᱷᱟᱫᱟ ᱜᱮᱭᱟ᱾ ᱠᱷᱟᱱ ᱩᱱᱫᱤᱱ ᱫᱚ ᱪᱟᱞᱟᱜ ᱛᱟᱦᱮᱱ ᱵᱚᱱ᱾ ᱱᱚᱛᱮ ᱨᱮ ᱤᱨᱤᱞ ᱠᱩᱲᱤ ᱛᱤᱧ ᱛᱮᱦᱮᱧ ᱦᱮᱡ ᱟᱠᱟᱱᱟᱭ ᱯᱟᱨᱟᱵᱽ ᱵᱟᱥᱠᱮ ᱪᱮᱴᱱᱤ, ᱯᱟᱨᱟᱵᱽ ᱵᱟᱥᱠᱮ ᱵᱟᱥᱠᱮ᱾ ᱛᱚ ᱱᱤᱛᱚᱝ ᱜᱮ ᱫᱟᱜ ᱠᱚ ᱚᱰᱚᱠ ᱵᱟᱲᱟ ᱟᱫᱮᱭᱟ, ᱡᱚᱦᱟᱨ ᱵᱟᱲᱟ ᱟᱫᱮᱭᱟ᱾ ᱟᱫᱚ ᱚᱸᱰᱮ ᱫᱩᱲᱩᱵ ᱧᱚᱜ ᱦᱚᱪᱚ ᱟᱠᱟᱫᱮᱭᱟ ᱠᱟᱹᱴᱤᱡ, ᱵᱟᱝ ᱵᱟᱥᱠᱮᱭᱟᱜ ᱠᱚᱜᱮ ᱱᱟᱦᱟᱜ ᱤᱧ ᱚᱰᱚᱠᱟᱭᱟ᱾ ᱞᱟᱹᱭ ᱧᱚᱜ ᱢᱮ, ᱛᱤᱥ ᱯᱮ ᱯᱟᱨᱟᱵᱽ ᱮᱱᱟ ᱟᱯᱮ ᱫᱚ? ᱦᱚᱞᱟ, ᱦᱚᱞᱟ ᱞᱮ ᱦᱚᱞᱟ ᱜᱮ? ᱦᱮᱸ᱾ ᱦᱚᱞᱟ ᱠᱚ ᱯᱟᱨᱟᱵᱽ ᱮᱱᱟ, ᱟᱫᱚ ᱛᱮᱦᱮᱧ ᱫᱚ ᱢᱟᱱᱮ ᱦᱟᱯᱮᱧ ᱦᱤᱨᱤ ᱟᱹᱜᱩ ᱠᱚᱣᱟ, ᱛᱚ ᱦᱮᱡ ᱟᱠᱟᱱᱟᱭ᱾ ᱟᱨ ᱟᱭᱳ ᱚᱱᱛᱮ ᱨᱮ ᱫᱩᱲᱩᱵ ᱟᱠᱟᱱᱟᱭ᱾ ᱱᱤᱛᱚᱝ ᱫᱚ ᱱᱚᱜᱼᱚᱭ ᱛᱟᱨᱟᱥᱤᱧ ᱵᱮᱲᱟ ᱠᱟᱱᱟ ᱛᱟᱵᱚ, ᱟᱨ ᱛᱮᱦᱮᱧ ᱢᱟ ᱯᱟᱨᱟᱵᱽ ᱫᱚᱥᱟᱨ ᱟᱠᱟᱱᱟ ᱱᱟᱦᱟᱜ᱾ ᱛᱚ ᱵᱩᱰᱷᱤ ᱜᱟᱹᱲᱤ ᱠᱚᱦᱚᱸ ᱟᱹᱣᱨᱤ ᱠᱚ ᱥᱮᱴᱮᱨᱚᱜᱼᱟ, ᱯᱩᱨᱟᱹ ᱥᱟᱱᱥᱩᱱ ᱫᱷᱟᱨᱟ ᱜᱮ ᱵᱩᱡᱷᱟᱹᱜ ᱠᱟᱱᱟ᱾ ᱟᱫᱚ ᱱᱚᱛᱮ ᱫᱟᱬᱟ ᱵᱟᱲᱟ ᱦᱮᱡ ᱟᱠᱟᱱᱟ ᱟᱵᱚ ᱥᱟᱢᱱᱟ ᱚᱲᱟᱜ, ᱱᱚᱛᱮ ᱢᱟᱨᱟᱝ ᱟᱭᱳ ᱛᱟᱠᱚ ᱚᱲᱟᱜ᱾ ᱱᱚᱜᱼᱚᱭ ᱱᱚᱛᱮ᱾ ᱛᱚ ᱱᱚᱰᱮ ᱦᱚᱸ ᱥᱟᱯᱲᱟᱜ ᱠᱟᱱᱟ ᱠᱚ ᱛᱮᱦᱮᱧ ᱫᱚ ᱴᱩᱥᱩ ᱧᱮᱞ᱾ ᱟᱵᱚ ᱥᱩᱨ ᱨᱮᱜᱮ ᱱᱚᱰᱮ ᱡᱷᱟᱲᱠᱷᱚᱸᱰ ᱨᱮ ᱦᱩᱭᱩᱜ ᱠᱟᱱᱟ ᱞᱟᱜᱽᱲᱟ ᱨᱮ᱾ ᱛᱚ ᱚᱸᱰᱮ ᱜᱮ ᱥᱮᱱᱚᱜ ᱞᱟᱹᱜᱤᱫ ᱛᱮᱠᱚ ᱥᱟᱡᱟᱣ ᱥᱟᱯᱲᱟᱣ ᱵᱟᱲᱟᱜ ᱠᱟᱱᱟ ᱛᱤᱱᱟᱹᱜ ᱜᱟᱱ᱾ ᱟᱨ ᱱᱚᱜᱼᱚᱭ ᱱᱚᱛᱮ ᱨᱮ ᱛᱤᱧ ᱤᱨᱤᱞ ᱠᱚᱲᱟ ᱱᱩᱭ ᱯᱩᱨᱟᱹ ᱥᱟᱯᱲᱟᱣ ᱴᱷᱤᱠ ᱟᱠᱟᱱᱟ ᱪᱮ? ᱦᱳᱭ᱾ ᱪᱟᱞᱟᱜ ᱞᱟᱹᱜᱤᱫ, ᱚᱠᱟᱛᱮᱢ ᱪᱟᱞᱟᱜ ᱞᱟᱹᱜᱤᱫ ᱥᱮ ᱪᱮᱫ? ᱱᱤᱛᱚᱜ ᱡᱟᱛᱨᱟ ᱧᱮᱞᱤᱧ ᱪᱟᱞᱟᱜ ᱞᱟᱹᱜᱤᱫ ᱴᱩᱥᱩ᱾ ᱦᱚᱞᱟ ᱢᱟ ᱯᱟᱨᱟᱵᱽ ᱛᱟᱦᱮᱸ ᱠᱟᱱᱟ ᱛᱟᱵᱚ᱾ ᱟᱪᱪᱷᱟ᱾ ᱟᱪᱪᱷᱟ, ᱛᱮᱦᱮᱧ ᱢᱟᱵᱚ ᱵᱟᱥᱠᱮ ᱟᱠᱟᱜᱼᱟ᱾ ᱮᱱᱠᱷᱟᱱ ᱫᱚ ᱛᱮᱦᱮᱧ ᱞᱟᱜᱽᱲᱟ ᱨᱮ ᱴᱩᱥᱩ ᱦᱩᱭᱩᱜ ᱠᱟᱱᱟ ᱟᱨ ᱟᱹᱛᱩ ᱨᱮᱭᱟᱜ ᱯᱨᱳᱜᱨᱟᱢ ᱢᱟ ᱵᱤᱱ ᱵᱷᱟᱸᱜᱚᱲᱮᱱᱟ, ᱪᱤᱠᱟᱹᱛᱮ ᱵᱩᱰᱷᱤ ᱜᱟᱹᱲᱤ ᱦᱚᱸ ᱛᱩᱢᱫᱟᱜ ᱨᱩ ᱠᱚ ᱛᱟᱞᱮ ᱵᱟᱠᱚ ᱛᱟᱦᱮᱸ ᱠᱟᱱ ᱠᱷᱟᱹᱛᱤᱨ ᱛᱮ᱾ ᱱᱤᱛᱚᱜ ᱠᱟᱹᱴᱤᱡ ᱟᱫᱚ ᱱᱚᱰᱮ ᱞᱟᱜᱽᱲᱟ ᱴᱩᱥᱩ ᱨᱮᱦᱚᱸ ᱠᱟᱹᱴᱤᱡ ᱢᱚᱱᱮ ᱢᱟᱱᱟᱣ ᱧᱚᱜ ᱦᱩᱭᱩᱜᱼᱟ᱾ ᱟᱫᱚᱢ ᱪᱤᱠᱟᱹᱭᱟᱜ ᱠᱟᱱᱟ, ᱦᱟᱱᱛᱮ ᱦᱚᱸ ᱵᱟᱭ ᱜᱟᱱᱚᱜᱼᱟ, ᱮᱱᱠᱷᱟᱱ ᱱᱚᱛᱮ ᱦᱚᱸ ᱵᱟᱝᱟ, ᱚᱱᱠᱟ ᱢᱟ ᱵᱟᱭ ᱪᱮᱦᱨᱟᱜ ᱠᱟᱱᱟ᱾ ᱟᱫᱚ ᱮᱱᱠᱷᱟᱱ ᱞᱟᱜᱽᱲᱟ ᱴᱩᱥᱩ ᱱᱤᱛᱚᱜ ᱞᱮ ᱪᱟᱞᱟᱣ ᱧᱚᱜᱚᱜᱼᱟ, ᱟᱫᱷᱟᱱ ᱠᱚᱲᱟ ᱫᱚᱠᱚ ᱪᱟᱞᱟᱣ ᱟᱠᱟᱱᱟ ᱛᱟᱞᱮ᱾ ᱟᱨ ᱟᱞᱮ ᱱᱤᱛᱚᱜ ᱱᱟᱦᱟᱜ ᱪᱷᱟᱱᱟ ᱯᱩᱱᱟᱹ ᱱᱩᱠᱩ ᱢᱮᱱᱟᱜ ᱠᱚᱣᱟ᱾ ᱪᱷᱟᱱᱟ ᱯᱩᱱᱟᱹ ᱜᱟᱹᱰᱤ ᱨᱮ ᱯᱩᱨᱟᱹ ᱫᱮᱡ᱾ ᱱᱩᱭ ᱯᱩᱛᱨᱟᱹ ᱠᱚᱲᱟ ᱢᱮᱱᱟᱭᱟ, ᱟᱨ ᱤᱧ ᱦᱤᱞᱤ ᱦᱟᱯᱮ ᱵᱟᱭ ᱚᱰᱚᱠ ᱟᱠᱟᱱᱟ, ᱤᱧ ᱦᱤᱞᱤ᱾ ᱟᱪᱪᱷᱟ, ᱦᱳᱭ ᱛᱚ᱾ ᱟᱨ ᱱᱩᱠᱤᱱᱤᱧ ᱧᱮᱞ ᱧᱚᱜ ᱦᱚᱪᱚ ᱠᱤᱱᱟ ᱚᱸᱰᱮ᱾ ᱱᱩᱠᱤᱱᱮᱢ ᱤᱫᱤ ᱠᱤᱱ ᱞᱟᱹᱜᱤᱫ? ᱤᱫᱤ ᱧᱚᱜ ᱠᱤᱱᱟᱹᱧ ᱠᱟᱹᱴᱤᱡ, ᱠᱤᱱ ᱧᱮᱞ ᱧᱚᱜᱟ ᱚᱱᱟ ᱴᱩᱥᱩ ᱢᱮᱞᱟ ᱠᱚ ᱪᱮᱫ ᱞᱮᱠᱟ ᱦᱩᱭᱩᱜ ᱠᱟᱱᱟ ᱟᱨ ᱪᱮᱫ ᱠᱚᱠᱚ ᱱᱟᱦᱟᱜ ᱠᱚ ᱟᱹᱜᱩ ᱟᱠᱟᱫ ᱚᱱᱟ ᱠᱚᱵᱚ ᱧᱮᱞᱟ᱾ ᱚᱱᱟ ᱞᱮᱠᱟᱛᱮ ᱟᱫᱚ ᱱᱤᱛᱚᱜ ᱦᱚᱨᱚᱵᱚᱨᱚ ᱞᱮ ᱥᱟᱯᱲᱟᱣ ᱵᱟᱲᱟ ᱠᱟᱛᱮ ᱱᱚᱜᱼᱚᱭ ᱞᱮ ᱚᱰᱚᱠ ᱵᱟᱲᱟ ᱜᱚᱫ ᱟᱠᱟᱱᱟ᱾ ᱦᱟᱹᱱᱤ ᱱᱟᱦᱟᱜ ᱵᱟᱹᱦᱩ ᱜᱮ ᱵᱟᱭ ᱦᱩᱭ ᱟᱠᱟᱱᱟ, ᱟᱨ ᱟᱹᱞᱤᱧ ᱫᱚᱞᱤᱧ ᱦᱩᱭ ᱡᱟᱣᱨᱟᱭᱮᱱᱟ ᱯᱩᱛᱨᱟᱹ ᱥᱟᱜ ᱫᱚ᱾ ᱟᱪᱪᱷᱟ᱾ ᱦᱳᱭ, ᱯᱩᱛᱨᱟᱹ ᱫᱮᱡ ᱴᱷᱤᱠ ᱮᱱᱟᱭ ᱛᱟᱹᱠᱤᱱ᱾ ᱯᱩᱛᱨᱟᱹ ᱥᱟᱜ ᱫᱚᱞᱤᱧ ᱦᱩᱭᱱᱟ, ᱟᱹᱞᱤᱧ ᱦᱟᱹᱱᱤ ᱦᱤᱞᱤ ᱜᱮᱞᱤᱧ ᱛᱟᱺᱜᱤ ᱟᱠᱟᱫᱮᱭᱟ᱾ ᱟᱫᱚ ᱩᱱᱤ ᱛᱤᱱᱟᱹᱜ ᱜᱷᱟᱹᱲᱤᱠᱚᱜ ᱠᱟᱱᱟ, ᱩᱱᱤ ᱠᱩᱲᱤ ᱥᱟᱯᱲᱟᱣ ᱢᱟ ᱵᱟᱪᱮ ᱠᱩᱲᱤ ᱥᱟᱯᱲᱟᱣ ᱢᱟ ᱠᱷᱟᱹᱞᱤᱢ ᱜᱚᱡ ᱩᱛᱟᱹᱨᱚᱜᱼᱟ᱾ ᱢᱟᱱᱮ ᱪᱮᱫ ᱠᱚᱪᱚ ᱠᱚ ᱦᱚᱨᱚᱜᱟ, ᱪᱮᱫ ᱠᱚᱫᱚ ᱵᱟᱝᱟ, ᱟᱠᱚ ᱢᱟ ᱠᱷᱟᱹᱞᱤ ᱛᱤᱱ ᱵᱷᱩᱵᱚᱱ ᱩᱛᱟᱹᱨᱚᱜᱼᱟ ᱯᱩᱨᱟᱹ ᱠᱩᱲᱤ ᱥᱟᱯᱲᱟᱣ ᱢᱟ᱾ ᱚᱱᱟ ᱠᱚᱨᱮ ᱜᱤᱫᱽᱨᱟᱹ ᱦᱚᱯᱚᱱ ᱠᱚ ᱮᱱᱮᱡ ᱡᱚᱝ ᱠᱟᱱᱟ ᱠᱚ, ᱟᱨ ᱚᱱᱮ ᱥᱟᱦᱟᱱ ᱠᱚ ᱛᱟᱥᱮ ᱵᱟᱲᱟ ᱟᱠᱟᱫ ᱠᱚ ᱱᱚᱰᱮ ᱫᱚ᱾ ᱦᱳᱭ, ᱚᱱᱟ ᱥᱟᱦᱟᱱ ᱫᱚ ᱯᱟᱨᱟᱵᱽ ᱨᱮᱱᱟᱝ ᱥᱟᱨᱮᱡ ᱥᱟᱦᱟᱱ ᱛᱮ ᱮᱱᱮᱡ ᱡᱚᱝ ᱵᱟᱲᱟ ᱠᱟᱱᱟ ᱠᱚ᱾ ᱟᱢ ᱦᱮᱡ ᱥᱮᱴᱮᱨ ᱮᱱᱟ? ᱱᱚᱜᱼᱚᱭ ᱯᱟᱨᱟᱵᱽ ᱵᱷᱤᱲ ᱨᱮᱜᱮᱧ ᱦᱮᱡ ᱥᱮᱴᱮᱨ ᱟᱠᱟᱱᱟ᱾ ᱟᱨ ᱟᱵᱚ ᱢᱟ ᱟᱹᱰᱤ ᱡᱟᱦᱟᱸ ᱛᱤᱥ ᱡᱟᱦᱟᱸ ᱛᱤᱥ ᱨᱮᱵᱚ ᱦᱤᱡᱩᱜᱼᱟ, ᱵᱟᱨᱦᱮ ᱨᱮᱵᱚ ᱛᱟᱦᱮᱱ ᱠᱟᱱᱟ᱾ ᱚᱱᱠᱟ ᱜᱮ ᱥᱚᱨᱠᱟᱨ ᱜᱩᱛᱤ ᱫᱚ ᱪᱮ? ᱪᱷᱩᱴᱤ ᱧᱟᱢ ᱟᱠᱟᱱ ᱛᱮ ᱱᱚᱜᱼᱚᱭ ᱥᱚᱢᱚᱭ ᱥᱮᱴᱮᱨ ᱦᱩᱭ ᱜᱚᱫ ᱟᱠᱟᱱᱟ᱾ ᱟᱫᱚ ᱱᱩᱠᱩ ᱠᱚᱧ ᱤᱫᱤ ᱧᱚᱜᱮᱫ ᱠᱚᱣᱟ, ᱦᱤᱞᱤ ᱛᱟᱠᱚ ᱦᱟᱱᱛᱮᱧ ᱧᱮᱞ ᱧᱚᱜ ᱦᱚᱪᱚ ᱤᱫᱤ ᱧᱚᱜᱮᱫ ᱠᱚᱣᱟ ᱩᱱᱠᱩ ᱜᱮ᱾ ᱦᱳᱭ᱾ ᱟᱨ ᱤᱧ ᱵᱟᱹᱧ ᱛᱟᱦᱮᱱ ᱠᱟᱱᱟ, ᱥᱟᱯᱲᱟᱣ ᱴᱷᱤᱠ ᱟᱠᱟᱱᱟ ᱠᱚ᱾ ᱫᱟᱫᱟ ᱦᱚᱸ ᱵᱟᱨᱦᱮ ᱨᱮ ᱛᱟᱦᱮᱱ ᱠᱟᱱᱟ, ᱚᱱᱟ ᱦᱤᱥᱟᱹᱵ ᱛᱮ ᱤᱧ ᱜᱤᱧ ᱤᱫᱤ ᱧᱚᱜ ᱠᱤᱱᱟ᱾ ᱟᱫᱚ ᱤᱧᱤᱧ ᱦᱮᱡ ᱟᱠᱟᱱ ᱠᱷᱟᱱ ᱟᱫᱚᱧ ᱢᱮᱱᱟ ᱦᱟᱯᱮ ᱚᱱᱛᱮᱧ ᱧᱮᱞ ᱧᱚᱜ ᱰᱟᱺᱜᱩᱣᱟᱹ ᱢᱮᱱᱟᱢ ᱨᱮ, ᱟᱨ ᱵᱟᱠᱷᱟᱱ ᱡᱟᱦᱟᱸ ᱛᱤᱥ ᱟᱞᱮ ᱢᱟᱹᱭ ᱛᱟᱠᱚ ᱠᱚᱢ ᱟᱹᱜᱩ ᱞᱮᱠᱚ ᱠᱷᱟᱱ ᱩᱱ ᱡᱚᱦᱚᱜ ᱫᱚ ᱟᱯᱮ ᱜᱮ ᱨᱟᱭᱵᱟᱨᱟᱹᱧ ᱯᱮ, ᱚᱱᱟ ᱦᱤᱥᱟᱹᱵ ᱱᱟᱜ ᱤᱧ ᱤᱭᱟᱹᱭᱟ᱾ ᱟᱫᱚ ᱚᱱᱟ ᱦᱤᱥᱟᱹᱵ ᱜᱤᱧ ᱪᱷᱩᱴᱟᱹᱣ ᱟᱠᱟᱱᱟ ᱤᱧ ᱦᱚᱸ᱾ ᱟᱫᱚ ᱦᱟᱯᱮ ᱱᱩᱭ ᱯᱩᱴᱨᱟᱹ ᱦᱟᱹᱱᱤ ᱥᱟᱯᱲᱟᱣ ᱮᱱᱟᱭ ᱛᱮ᱾ ᱯᱩᱛᱨᱟ ᱠᱚᱲᱟ᱾ ᱩᱱᱤ ᱜᱤᱫᱽᱨᱟᱹ ᱟᱨ ᱩᱱᱤ ᱦᱚᱸ ᱩᱱᱠᱩ ᱠᱚᱧ ᱤᱫᱤ ᱛᱚᱨᱟ ᱠᱚᱣᱟ᱾ ᱚᱱᱟ ᱦᱤᱥᱟᱹᱵ ᱛᱮ ᱟᱫᱚᱧ ᱢᱮᱛᱟ ᱠᱤᱱ ᱠᱟᱱᱟ, ᱞᱚᱜᱚᱱ ᱫᱷᱟᱨᱟ ᱚᱰᱚᱠᱚᱜ ᱠᱷᱟᱱ ᱵᱤᱱ ᱟᱬᱜᱟᱛ ᱨᱮ ᱧᱮᱞ ᱵᱟᱲᱟᱭᱟᱵᱚ᱾ ᱦᱳᱭ, ᱨᱟᱵᱟᱝ ᱠᱟᱱᱟ᱾ ᱟᱨ ᱨᱮᱭᱟᱲ ᱠᱟᱱᱟ, ᱟᱹᱰᱤ ᱡᱳᱨ ᱨᱮᱭᱟᱲ ᱦᱚᱸ᱾ ᱱᱚᱛᱮ ᱛᱤ ᱠᱚ ᱠᱟᱱ ᱠᱟᱜ ᱱᱟᱣ ᱠᱟᱱᱟ ᱩᱴᱤ ᱥᱩᱴᱤ᱾ ᱮᱱᱠᱷᱟᱱ ᱛᱤᱱᱟᱹᱜ ᱫᱤᱱ ᱦᱟᱸᱜ ᱵᱟᱥᱠᱮ ᱠᱟᱛᱮ ᱨᱩᱣᱟᱹᱲ ᱦᱩᱭᱩᱜᱼᱟ? ᱛᱤᱱᱟᱹᱜ ᱫᱤᱱ? ᱪᱷᱩᱴᱤ ᱨᱤᱧ ᱦᱮᱡ ᱟᱠᱟᱱᱟ ᱚᱱᱟ᱾ ᱦᱳᱭ᱾ ᱟᱹᱰᱤ ᱫᱤᱱ ᱪᱷᱩᱴᱤ ᱠᱚ ᱮᱢᱟᱫ ᱢᱮ ᱫᱚ? ᱦᱳᱭ, ᱟᱹᱰᱤ ᱫᱤᱱ ᱪᱷᱩᱴᱤ, ᱢᱤᱫ ᱵᱚᱸᱜᱟ ᱯᱩᱨᱟᱹ᱾ ᱤᱱᱟᱹᱜ ᱫᱤᱱ ᱯᱚᱨᱮ ᱫᱚ 5 ᱥᱮᱨᱢᱟ ᱨᱮ ᱢᱤᱫ ᱫᱷᱟᱣ ᱫᱚ ᱪᱮ? ᱦᱳᱭ, 5 ᱥᱮᱨᱢᱟ᱾ ᱥᱮᱨᱢᱟ ᱨᱮ ᱢᱤᱫ ᱫᱷᱟᱣ᱾ ᱱᱤᱭᱟᱹ ᱫᱷᱟᱣ ᱩᱛᱟᱹᱨᱮᱢ ᱦᱮᱡ ᱟᱠᱟᱱᱟ ᱪᱮ? ᱦᱳᱭ, ᱱᱤᱭᱟᱹ ᱫᱷᱟᱣ ᱩᱛᱟᱹᱨ ᱜᱤᱧ ᱦᱮᱡ ᱟᱠᱟᱱᱟ᱾ ᱦᱳᱭ, ᱚᱱᱠᱟ ᱵᱟᱭ ᱧᱟᱢ ᱵᱟᱲᱟᱜ ᱠᱟᱱᱟ᱾ ᱦᱳᱭ, ᱛᱚᱵᱮ ᱢᱟ ᱚᱱᱛᱮ ᱠᱚᱨᱮ ᱧᱮᱞ ᱵᱟᱲᱟ ᱠᱚᱢ ᱛᱟᱵᱚᱱ, ᱟᱨ ᱵᱟᱠᱷᱟᱱᱚᱜ ᱵᱚᱱ ᱫᱟᱬᱟᱱᱟ, ᱮᱴᱟᱜ ᱥᱮᱱ ᱠᱚᱵᱚᱱ ᱧᱮᱞ ᱠᱚᱣᱟ ᱱᱟᱦᱟᱜ᱾ ᱱᱤᱛᱚᱜ ᱢᱟ ᱟᱹᱰᱤ ᱜᱟᱱ ᱯᱟᱨᱟᱵᱽ ᱠᱚᱨᱮ ᱜᱤᱧ ᱧᱮᱞ ᱵᱟᱲᱟ ᱠᱚᱣᱟ ᱱᱟᱦᱟᱜ, ᱴᱩᱥᱩ ᱢᱮᱞᱟ ᱠᱚᱨᱮ᱾ ᱟᱹᱰᱤ ᱪᱷᱩᱴᱟᱹᱣ, ᱪᱷᱩᱴᱟᱹᱣ ᱢᱮ᱾ ᱟᱹᱰᱤ ᱡᱳᱨᱤᱧ ᱪᱷᱩᱴᱟᱹᱣ ᱠᱟᱱᱟ, ᱠᱩᱨᱩᱢᱩᱴᱩᱧ ᱪᱷᱩᱴᱟᱹᱣ ᱠᱟᱱᱟ, ᱪᱟᱥ ᱵᱟᱨᱟᱵᱟᱹᱨᱤ᱾ ᱦᱳᱭ, ᱚᱱᱠᱟ ᱜᱮ᱾ ᱴᱷᱤᱠ ᱜᱮᱭᱟ ᱛᱚᱵᱮ ᱢᱟ, ᱯᱮ ᱞᱚᱜᱚᱱᱚᱜ ᱠᱟᱱᱟ ᱦᱮᱸ ᱪᱮ, ᱟᱨ ᱵᱮᱲᱟ ᱠᱚ ᱥᱮᱥ ᱤᱫᱤᱜ ᱠᱟᱱᱟ ᱛᱮ᱾ ᱵᱟᱹᱵᱩ, ᱠᱟᱠᱟ ᱤᱫᱤᱭᱮᱫ ᱵᱤᱱᱟ ᱪᱮ? ᱦᱚᱸ, ᱰᱷᱮᱨ ᱫᱷᱟᱨᱟ ᱠᱤᱨᱤᱧ ᱦᱚᱪᱚᱭᱮᱢ, ᱦᱳᱭ᱾ ᱟᱨ ᱦᱚᱯᱚᱱ ᱟᱭᱳ ᱛᱟᱠᱚ ᱠᱚᱠᱚ ᱦᱮᱡ ᱞᱮᱱᱠᱷᱟᱱ ᱟᱨ ᱵᱟᱭ ᱠᱤᱨᱤᱧᱟ, ᱦᱳᱭ ᱪᱮ? ᱦᱳᱭ᱾ ᱱᱚᱜᱼᱚᱭ ᱥᱟᱭᱠᱮᱞ ᱠᱚᱛᱮ ᱟᱨᱦᱚᱸ ᱠᱚ ᱚᱰᱚᱠ ᱮᱱᱟ ᱱᱩᱠᱩ᱾ ᱜᱚᱴᱟ ᱡᱚᱛᱚ ᱦᱚᱲ ᱠᱚ ᱛᱮᱦᱮᱧ ᱪᱟᱞᱟᱜ ᱠᱟᱱᱟ ᱠᱚ ᱚᱱᱛᱮ᱾ ᱩᱱᱟᱹᱜ ᱜᱟᱱ ᱵᱟᱥᱟ ᱪᱮ ᱯᱩᱱ ᱵᱟᱥᱟ, ᱛᱚ ᱱᱚᱰᱮ ᱠᱷᱚᱱᱟᱜ ᱩᱱᱠᱩ ᱢᱤᱫ ᱵᱟᱥᱟ ᱢᱟᱠᱚ ᱪᱟᱞᱟᱣᱮᱱᱟ, ᱟᱨᱦᱚᱸ ᱱᱩᱠᱩ ᱢᱤᱫᱴᱮᱱ, ᱱᱩᱭ ᱫᱚ ᱤᱨᱤᱞ ᱠᱩᱲᱤ ᱠᱟᱱᱟᱭ ᱛᱤᱧ᱾ ᱛᱚ ᱚᱰᱚᱠ ᱩᱛᱟᱹᱨ ᱵᱟᱝ ᱱᱮ? ᱦᱳᱭ, ᱵᱟᱹᱦᱩ, ᱴᱩᱥᱩ ᱧᱮᱞ ᱞᱮ ᱪᱟᱞᱟᱜ ᱠᱟᱱᱟ᱾ ᱴᱩᱥᱩ ᱧᱮᱞ, ᱦᱳᱭ ᱛᱚ᱾ ᱞᱟᱹᱰᱩ ᱠᱚ ᱰᱷᱮᱨ ᱫᱷᱟᱨᱟ ᱟᱹᱜᱩ ᱛᱚᱨᱟᱭ ᱯᱮ, ᱦᱳᱭ᱾ ᱦᱳᱭ᱾ ᱱᱚᱜᱼᱚᱭ ᱥᱟᱭᱠᱮᱞ᱾ ᱦᱮᱸ, ᱤᱧ ᱟᱹᱜᱩ ᱛᱟᱨᱟ ᱦᱟᱹᱧ ᱢᱮᱥᱮ ᱱᱟ᱾ ᱱᱚᱜᱼᱚᱭ ᱥᱟᱭᱠᱮᱞ ᱠᱚ ᱚᱰᱚᱠ ᱴᱷᱤᱠ ᱮᱜᱼᱟ ᱪᱮ? ᱦᱳᱭ, ᱟᱫᱚ ᱟᱞᱮ ᱥᱟᱭᱠᱮᱞ ᱜᱮ᱾ ᱦᱳᱭ ᱛᱚ᱾ ᱦᱮᱸ, ᱟᱨᱦᱚᱸ ᱨᱟᱵᱟᱝᱟ ᱱᱟᱦᱟᱜ ᱟᱬᱜᱟᱛ ᱠᱷᱚᱱᱟᱜ, ᱦᱳᱭ, ᱟᱬᱜᱟᱛ ᱠᱷᱚᱱᱟᱜ ᱥᱮᱱ ᱥᱩᱨ ᱜᱮ ᱫᱚ ᱱᱚᱰᱮ ᱫᱚ᱾ ᱦᱳᱭ᱾ ᱡᱟ ᱵᱚᱱ ᱪᱟᱞᱟᱣ ᱵᱟᱲᱟᱜ ᱛᱟᱦᱮᱱ ᱵᱟᱹᱫᱽ ᱥᱮ ᱦᱚᱨ ᱛᱮ ᱵᱟᱝ ᱪᱮ? ᱥᱮᱱᱚᱜ ᱠᱟᱱ ᱜᱮᱭᱟ ᱩᱱᱟᱹᱜ᱾ ᱦᱳᱭ᱾ ᱟᱨ ᱱᱚᱛᱮ ᱫᱚ ᱱᱩᱠᱩ ᱫᱟᱜ ᱠᱚᱠᱚ ᱟᱹᱜᱩ ᱴᱷᱤᱠᱮᱜᱼᱟ, ᱫᱟᱜ ᱞᱩ ᱠᱚ᱾ ᱞᱚᱜᱚᱱ ᱞᱚᱜᱚᱱ, ᱦᱳᱭ, ᱟᱨ ᱫᱟᱠᱟ ᱠᱚ ᱦᱟᱱᱮ ᱪᱩᱞᱦᱟᱹ ᱠᱚᱨᱮ ᱪᱚᱸᱫᱟ ᱴᱷᱤᱠ ᱟᱠᱟᱜᱼᱟ ᱠᱚ, ᱚᱱᱟ ᱠᱚ ᱤᱥᱤᱱ ᱚᱴᱚ ᱠᱟᱜᱼᱟ ᱠᱚ, ᱟᱫᱷᱟᱱ ᱫᱚ ᱤᱥᱤᱱ ᱚᱴᱚ ᱠᱟᱛᱮ ᱱᱟᱦᱟᱜ ᱠᱚ ᱪᱟᱞᱟᱜᱼᱟ᱾ ᱛᱚᱵᱮ ᱫᱮᱞᱟ ᱵᱚᱱ ᱨᱮᱞᱟᱣ ᱡᱟᱨᱣᱟᱜᱼᱟ᱾ ᱦᱳᱭ, ᱫᱮᱞᱟ, ᱫᱮᱞᱟ᱾ ᱟᱨ ᱱᱚᱜᱼᱚ ᱱᱚᱛᱮ ᱨᱮ ᱢᱤᱫᱴᱤᱡ ᱫᱟᱹᱭ᱾ ᱥᱟᱯᱲᱟᱣ ᱦᱩᱭᱱᱟ ᱵᱤᱱ ᱪᱮᱫᱟᱜ ᱵᱟᱝ ᱜᱮ? ᱦᱚᱸ, ᱥᱟᱯᱲᱟᱣ ᱦᱩᱭ ᱟᱠᱟᱱᱟ᱾ ᱞᱚᱜᱚᱱᱚᱜ ᱵᱤᱱ ᱢᱟ, ᱮᱱᱛᱮ ᱵᱮᱲᱟ ᱠᱚ ᱦᱟᱹᱥᱩᱨᱚᱜ ᱠᱟᱱᱟ᱾ ᱵᱮᱲᱟ ᱫᱚ ᱦᱟᱹᱥᱩᱨ ᱪᱟᱵᱟᱭᱮᱱᱟ᱾ ᱦᱳᱭ, ᱞᱚᱜᱚᱱᱚᱜᱼᱟ ᱵᱚᱱ ᱟᱫᱚ᱾ ᱥᱟᱺᱜᱤᱧ ᱦᱚᱨ ᱱᱟᱦᱟᱜ ᱦᱚᱲ ᱠᱚᱜᱮ ᱵᱚᱱ ᱧᱮᱞ ᱠᱚᱣᱟ, ᱟᱨ ᱵᱟᱠᱷᱟᱱ ᱦᱟᱸᱜ ᱪᱤᱞᱤ ᱦᱚᱸ ᱵᱟᱵᱚᱱ ᱧᱮᱞ ᱧᱟᱢ ᱫᱟᱲᱮᱭᱟᱠᱚᱣᱟ᱾ ᱦᱚᱲ ᱟᱨ ᱵᱟᱹᱛᱤ, ᱤᱱᱟᱹᱜᱮ ᱨᱟᱹᱥᱠᱟᱹ ᱵᱟᱪᱮ? ᱱᱤᱛᱚᱝ ᱫᱚ ᱱᱚᱜᱼᱚᱭ ᱵᱮᱲᱟ ᱠᱚᱭ ᱥᱮᱥ ᱤᱫᱤ ᱜᱚᱫ ᱮᱱᱟᱭ ᱟᱨ ᱟᱹᱰᱤ ᱡᱳᱨ ᱨᱮᱭᱟᱲ ᱵᱩᱡᱷᱟᱹᱜ ᱠᱟᱱᱟ ᱛᱮᱦᱮᱧ ᱫᱚ, ᱯᱩᱨᱟᱹ ᱥᱩᱭᱩᱲ ᱥᱩᱭᱩᱲᱮ ᱦᱚᱭᱮᱜᱼᱟᱭ, ᱨᱟᱵᱟᱝ ᱠᱟᱱᱟ ᱟᱨ ᱥᱩᱭᱮᱴᱟᱨ ᱠᱚ ᱦᱚᱨᱚᱜ ᱵᱟᱲᱟ ᱦᱩᱭᱮᱱᱟ ᱟᱬᱜᱟᱛ ᱠᱷᱚᱱᱟᱜ, ᱩᱱᱟᱹᱜ ᱨᱮᱭᱟᱲ ᱠᱟᱱᱟ ᱥᱮ᱾ ᱟᱨ ᱱᱤᱛᱚᱝ ᱫᱚ ᱱᱚᱜᱼᱚᱭ ᱪᱚᱸᱫᱟ ᱵᱟᱲᱟ ᱠᱚ ᱮᱦᱚᱵ ᱮᱱᱟ᱾ ᱱᱚᱛᱮ ᱨᱮ ᱛᱟᱵᱚᱱ ᱱᱚᱜᱼᱚᱭ ᱫᱟᱠᱟᱧ ᱪᱚᱸᱫᱟ ᱟᱠᱟᱜᱼᱟ ᱟᱨ ᱟᱬᱜᱟᱛ ᱨᱮ ᱤᱥᱤᱱ ᱵᱟᱲᱟ ᱠᱟᱛᱮ ᱱᱚᱰᱮ ᱡᱚᱢᱟᱵᱚᱱ᱾ ᱵᱩᱰᱷᱤ ᱜᱟᱹᱲᱤ ᱠᱚᱢᱟ ᱵᱟᱠᱚ ᱥᱮᱴᱮᱨ ᱟᱠᱟᱱᱟ ᱛᱮᱦᱮᱧ ᱢᱟ᱾ ᱟᱵᱚ ᱜᱮ ᱟᱬᱜᱟᱛ ᱨᱮ ᱡᱚᱢ ᱵᱟᱲᱟ ᱦᱩᱭᱩᱜᱼᱟ᱾ ᱟᱨ ᱱᱚᱜᱼᱚ ᱱᱚᱛᱮ ᱨᱮ ᱛᱟᱵᱚᱱ ᱡᱷᱤ ᱛᱟᱠᱚ ᱠᱚ, ᱢᱟᱨᱟᱝ ᱟᱭᱳ ᱛᱟᱠᱚ ᱠᱚ ᱦᱮᱡ ᱟᱠᱟᱱᱟ ᱠᱚ, ᱜᱟᱹᱲᱤ ᱠᱚᱠᱚ ᱥᱮᱴᱮᱨ ᱟᱠᱟᱫ ᱠᱚᱣᱟ᱾ ᱜᱟᱹᱲᱤ ᱠᱚ᱾ ᱱᱚᱛᱮ ᱨᱮ ᱫᱤᱥᱚᱢ ᱜᱟᱹᱲᱤ ᱢᱟ ᱵᱟᱠᱚ ᱥᱮᱴᱮᱨᱚᱜ ᱠᱟᱱᱟ, ᱵᱟᱝ ᱢᱟᱨᱟᱝ ᱟᱭᱳ, ᱟᱹᱛᱩ ᱜᱟᱹᱲᱤ ᱨᱮᱦᱚᱸ ᱵᱚᱱ ᱥᱮᱴᱮᱨ ᱠᱚᱣᱟ᱾ ᱥᱮᱴᱮᱨ, ᱩᱱᱟᱹᱜ ᱨᱟᱵᱟᱝ ᱠᱟᱱᱟ ᱥᱮ᱾ ᱟᱨ ᱛᱮᱦᱮᱧ ᱫᱚ ᱱᱟᱦᱟᱜ ᱛᱟᱵᱚᱱ ᱵᱟᱥᱠᱮ ᱵᱟᱥᱠᱮ ᱫᱚ ᱱᱚᱜᱼᱚ ᱱᱚᱝᱠᱟ ᱜᱮ ᱫᱤᱱ ᱠᱚᱴᱟᱣᱮᱱᱟ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱫᱷᱟᱨᱟ ᱜᱮ ᱛᱟᱦᱮᱸ ᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ ᱱᱟᱦᱟᱜ᱾ ᱟᱨ ᱞᱟᱭᱤᱠ ᱧᱚᱜ ᱠᱟᱜ ᱯᱮ ᱛᱟᱵᱚᱱ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱛᱟᱵᱚᱱ ᱥᱟᱵᱥᱠᱨᱟᱭᱤᱵ ᱠᱟᱜ ᱯᱮ᱾ ᱟᱨ ᱱᱚᱰᱮ ᱜᱮ ᱱᱟᱦᱟᱜ ᱵᱚᱱ ᱢᱩᱪᱟᱹᱫ ᱠᱟᱜ ᱠᱟᱱᱟ ᱛᱮᱦᱮᱧ ᱫᱚ ᱟᱬᱜᱟᱛ ᱨᱮ᱾ ᱟᱹᱭᱩᱵ ᱚᱠᱟ ᱪᱚᱝ ᱠᱟᱨᱮᱱᱴ ᱠᱚ ᱵᱟᱭ ᱛᱟᱦᱮᱱ ᱠᱟᱱᱟ, ᱛᱚ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱟᱨ ᱢᱩᱪᱟᱹᱫ ᱤᱧ ᱯᱟᱥᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾